ᱱᱤᱛᱚᱜ ᱫᱚᱵᱚᱱ ᱯᱟᱲᱦᱟᱜᱼᱟ ᱡᱮ ᱱᱚᱞᱦᱟᱴ ᱮᱫᱽᱨᱮ᱾ ᱱᱚᱣᱟ ᱛᱤᱨᱭᱳ ᱛᱮᱛᱟᱝ ᱚᱱᱚᱬᱦᱮ ᱨᱮᱱᱟᱜ ᱚᱱᱚᱬᱦᱮ ᱠᱟᱱᱟ᱾ ᱱᱚᱣᱟ ᱚᱱᱚᱬᱦᱮ ᱫᱚᱭ ᱜᱟᱵᱟᱱ ᱠᱟᱫᱟ ᱦᱚᱨᱤ ᱦᱟᱸᱥᱫᱟ ᱜᱚᱢᱠᱮ᱾ ᱛᱚ ᱱᱚᱣᱟ ᱱᱚᱞᱦᱟᱴ ᱮᱫᱽᱨᱮ ᱚᱱᱚᱬᱦᱮ ᱵᱚᱱ ᱯᱟᱲᱦᱟᱣ ᱞᱮᱱ ᱜᱮ, ᱪᱚᱞᱚ ᱛᱟᱦᱚᱞᱮ᱾ ᱪᱟᱜ ᱮᱢ ᱩᱫᱩᱜ ᱦᱟᱵᱟᱜ ᱟᱹᱧ ᱠᱟᱱ ᱞᱟᱥᱮᱨ ᱞᱟᱥᱮᱨ ᱠᱷᱟᱹᱨᱪᱟᱹᱲᱤ᱾ ᱟᱞᱚᱢ ᱨᱟᱹᱜᱤᱭᱟᱹᱧ ᱫᱩᱞᱟᱹᱲ, ᱤᱧ ᱫᱚ ᱱᱚᱝᱠᱟ ᱟᱹᱛᱷᱟᱹᱲᱤ᱾ ᱤᱧ ᱜᱮ ᱢᱤᱱᱟᱹᱧ ᱞᱟᱹᱴᱩ ᱠᱮᱫ ᱢᱮ ᱵᱟᱞᱮ ᱩᱢᱮᱨ ᱠᱷᱚᱱ, ᱤᱧ ᱜᱮ ᱟᱢᱤᱧ ᱥᱮᱬᱟ ᱠᱮᱫ ᱢᱮ ᱠᱩᱪᱤ ᱩᱢᱮᱨ ᱠᱷᱚᱱ᱾ ᱪᱟᱢᱯᱟ ᱜᱟᱲ ᱵᱟᱫᱚᱞᱤ ᱜᱟᱲ ᱨᱮ ᱠᱩᱭᱰᱤ ᱢᱤᱨᱩ ᱥᱤᱵᱤᱞ ᱨᱚᱲ ᱛᱮ, ᱟᱢᱤᱧ ᱪᱮᱨᱮᱡ ᱦᱟᱨᱟ ᱠᱮᱫ ᱞᱮᱫ ᱢᱮ ᱱᱤᱨᱟᱹᱲ ᱫᱩᱞᱟᱹᱲ ᱵᱚᱲᱚᱲ ᱛᱮ᱾ ᱠᱷᱮᱨᱣᱟᱞ ᱢᱟᱦᱟᱞ ᱩᱢᱩᱞ ᱛᱟᱞᱟᱨᱮ ᱟᱢᱤᱧ ᱟᱥᱮᱱ ᱞᱟᱜ ᱢᱮ ᱨᱤᱞᱟᱹᱢᱟᱞᱟ, ᱥᱤᱧ ᱧᱤᱫᱟᱹᱧ ᱟᱨᱟᱣᱟᱫ ᱢᱮ ᱛᱟᱦᱮᱸᱫ ᱟᱥᱟ ᱨᱮᱭᱟᱜ ᱦᱤᱥᱤᱨ ᱢᱟᱞᱟ᱾ ᱟᱢᱟᱜ ᱦᱨᱤᱫᱟᱹᱭ ᱜᱟᱹᱦᱤᱨ ᱨᱮ ᱩᱠᱩ ᱞᱟᱜ ᱟᱹᱧ ᱜᱟᱢ ᱠᱟᱹᱦᱱᱤ, ᱟᱨ ᱵᱩᱨᱩ ᱫᱚᱢᱮᱞ ᱞᱟᱯᱟᱜ ᱫᱚᱢᱮᱞ ᱨᱮ ᱥᱮᱨᱮᱧ ᱞᱟᱜ ᱟᱹᱧ ᱯᱷᱩᱨᱜᱟᱹᱞ ᱡᱷᱟᱹᱨᱱᱤ᱾ ᱟᱢᱨᱮ ᱥᱟᱜᱮᱱ ᱤᱧ ᱧᱮᱞᱟ ᱢᱮᱱᱛᱮ ᱦᱟᱹᱨᱭᱟᱹᱲ ᱡᱤᱭᱟᱹᱲ ᱥᱟᱶᱦᱮᱫ ᱥᱟᱠᱟᱢ, ᱟᱨ ᱤᱧᱤᱧ ᱫᱟᱬᱟ ᱞᱟᱜᱼᱟ ᱪᱤᱨᱩᱯᱤᱨ ᱨᱟᱠᱷᱟᱛᱮ ᱮᱫᱽᱨᱮ ᱟᱲᱟᱝ ᱟᱛᱮᱫ ᱠᱩᱸᱫᱟᱹ ᱵᱟᱱᱟᱢ᱾ ᱟᱢᱟᱜ ᱫᱤᱞᱜᱩᱨᱤᱭᱟᱹ ᱪᱤᱱᱤᱜᱟᱹᱨ ᱧᱮᱞᱛᱮ ᱪᱟᱞᱟᱫ ᱢᱮ ᱛᱟᱦᱮᱸᱫ ᱤᱧ ᱦᱟᱯᱲᱟᱢ ᱱᱟᱜᱟᱢ, ᱟᱨ ᱤᱧ ᱫᱩᱧ ᱩᱭᱦᱟᱹᱨ ᱞᱮᱫᱼᱟ ᱱᱚᱝᱠᱟ ᱥᱩᱥᱟᱹᱨᱮᱱ ᱛᱤᱧ ᱯᱤᱞᱪᱩ ᱡᱟᱱᱟᱢ᱾ ᱱᱤᱛ ᱠᱩᱨᱩᱝ ᱵᱩᱫ ᱤᱧ ᱢᱮᱛᱟᱫ ᱢᱮᱠᱷᱟᱱ ᱥᱟᱦᱮᱫ ᱱᱟᱜᱟᱢ ᱠᱟᱹᱦᱱᱤ ᱠᱩᱫᱩᱢ ᱛᱷᱩᱛᱤ ᱢᱮᱫ ᱠᱚ ᱨᱤᱢᱤᱞ ᱟᱛᱮᱫ ᱦᱟᱵᱟ ᱤᱯᱤᱞ ᱟᱛᱮ᱾ ᱟᱢ ᱫᱚᱢ ᱨᱟᱹᱜᱤ ᱟᱹᱫᱤᱧ ᱩᱛᱤ ᱥᱩᱛᱤ, ᱨᱚᱲ ᱛᱮ ᱨᱚᱲ, ᱦᱚᱲᱢᱚ ᱛᱮ ᱨᱟᱣᱟᱞ, ᱦᱟᱨᱟ ᱥᱮᱬᱟᱭᱮᱱ ᱠᱷᱟᱱᱮᱢ ᱟᱢ ᱫᱚᱢ ᱮᱦᱚᱵ ᱠᱮᱫᱟ ᱨᱟᱹᱥᱠᱟᱹ ᱡᱷᱚᱯᱟ ᱵᱟᱦᱟᱨᱮ᱾ ᱦᱚᱲᱢᱚ ᱦᱟᱨᱛᱟᱨᱤᱧ ᱦᱟᱲᱟᱢᱮᱱᱟ, ᱩᱵ ᱦᱚᱸᱛᱤᱧ ᱯᱩᱨᱩᱫᱷᱩᱞ, ᱟᱨ ᱟᱢ ᱫᱚᱢ ᱯᱟᱥᱠᱟ ᱠᱤᱫᱤᱧ ᱢᱮᱫᱦᱟ ᱢᱩᱴᱷᱟᱹᱱ ᱨᱮ᱾ ᱱᱚᱰᱮ ᱜᱮ ᱱᱚᱣᱟ ᱚᱱᱚᱬᱦᱮ ᱫᱚ ᱢᱩᱪᱟᱹᱫ ᱟᱠᱟᱱᱟ᱾ ᱧᱟᱞᱦᱟ, ᱪᱮᱫ ᱵᱚᱱ ᱯᱟᱲᱦᱟᱣᱱᱟ ᱱᱚᱣᱟ ᱚᱱᱚᱬᱦᱮ ᱨᱮᱱᱟᱜ ᱧᱩᱛᱩᱢ ᱢᱮᱱᱫᱚ ᱧᱚᱞᱦᱟᱛ ᱮᱫᱽᱨᱮ᱾ ᱢᱮᱱᱫᱚ ᱱᱚᱰᱮ ᱧᱚᱞᱦᱟᱛ ᱮᱫᱽᱨᱮ ᱫᱚ ᱨᱮᱱᱟᱜ ᱠᱟᱛᱷᱟ ᱱᱚᱰᱮ ᱚᱱᱚᱞᱤᱭᱟᱹᱭ ᱱᱚᱣᱟ ᱚᱱᱚᱬᱦᱮ ᱛᱟᱞᱟᱛᱮᱭ ᱵᱟᱰᱟᱭ ᱦᱚᱪᱚᱭᱮᱫ ᱵᱚᱱᱟ᱾ ᱢᱮᱱᱫᱚ ᱱᱚᱰᱮ ᱟᱹᱰᱤ ᱦᱩᱰᱤᱧ ᱦᱩᱰᱤᱧ ᱠᱷᱚᱱ, ᱢᱮᱱᱫᱚ ᱠᱩᱪᱤ ᱩᱢᱮᱨ ᱠᱷᱚᱱ ᱢᱤᱫᱴᱟᱝ ᱡᱩᱫᱤ ᱜᱤᱫᱽᱨᱟᱹ ᱟᱯᱟᱛ, ᱦᱮᱸ, ᱟᱡ ᱜᱤᱫᱽᱨᱟᱹᱭ ᱦᱟᱨᱟ ᱵᱩᱨᱩᱭᱮᱭᱟ, ᱩᱱᱤᱭᱟᱜ ᱢᱤᱫᱴᱟᱝ ᱠᱩᱠᱢᱩ ᱥᱮ ᱟᱸᱥ ᱛᱟᱦᱮᱸ ᱠᱟᱱᱟ, ᱩᱱᱤ ᱚᱠᱟ ᱞᱮᱠᱟᱛᱮᱭ ᱦᱟᱨᱟ ᱵᱩᱨᱩᱭᱮ ᱠᱟᱱᱟ, ᱚᱱᱟ ᱫᱚ ᱢᱤᱫᱴᱟᱝ ᱟᱯᱟᱛ ᱥᱮ ᱟᱭᱳ ᱜᱮ ᱚᱱᱟ ᱫᱚᱭ ᱵᱟᱰᱟᱭᱟ᱾ ᱩᱱᱤ ᱜᱤᱫᱽᱨᱟᱹ ᱦᱟᱨᱟ ᱵᱩᱨᱩ ᱞᱟᱹᱜᱤᱫ, ᱦᱟᱨᱟ ᱵᱩᱨᱩ ᱠᱟᱛᱮᱫ ᱟᱹᱰᱤ ᱡᱚᱜᱟᱣ ᱡᱚᱛᱚᱱ ᱛᱮ ᱦᱟᱨᱟ ᱵᱩᱨᱩ, ᱮᱵᱚᱝ ᱩᱱᱤ ᱴᱷᱮᱱ ᱢᱤᱫᱴᱟᱝ ᱡᱟᱦᱟᱸ ᱠᱩᱠᱢᱩ ᱛᱟᱦᱮᱱ ᱛᱟᱭᱟ, ᱯᱚᱨᱚᱵᱚᱨᱛᱤ ᱠᱷᱮᱛᱨᱮ ᱨᱮ ᱤᱧᱤᱡ ᱜᱤᱫᱽᱨᱟᱹ ᱤᱧᱮ ᱱᱚᱝᱠᱟ ᱦᱟᱨᱟ ᱡᱚᱛᱚᱱᱤᱧᱟ ᱟᱨ ᱤᱧᱟᱹᱜ ᱠᱚᱥᱴᱚ ᱨᱮ, ᱥᱩᱠ ᱨᱮ, ᱫᱩᱠ ᱨᱮ ᱤᱧᱮ ᱡᱚᱜᱟᱣ ᱡᱚᱛᱚᱱᱤᱧᱟ ᱟᱨ ᱤᱧ ᱥᱟᱶᱛᱮ ᱛᱟᱦᱮᱱᱟ᱾ ᱢᱮᱱᱠᱷᱟᱱ ᱱᱤᱛᱚᱜ ᱪᱤᱠᱟᱹᱜ ᱠᱟᱱᱟ ᱡᱮ ᱟᱵᱚᱨᱮᱱ ᱜᱤᱫᱟᱹᱨ ᱯᱤᱫᱽᱨᱟᱹ, ᱦᱮᱸ, ᱟᱭᱳᱼᱵᱟᱵᱟᱣᱟᱜ ᱠᱟᱛᱷᱟ ᱛᱮ ᱥᱮ ᱟᱭᱳᱼᱵᱟᱵᱟᱣᱟᱜ ᱪᱮᱛᱟᱱ ᱨᱮ ᱫᱟᱭᱟ ᱫᱩᱞᱟᱹᱲ ᱡᱟᱦᱟᱸ ᱩᱫᱩᱜ ᱫᱚᱨᱠᱟᱨ, ᱚᱱᱟ ᱠᱤᱱᱛᱩ ᱵᱟᱝ ᱧᱮᱞ ᱧᱟᱢᱚᱜ ᱠᱟᱱᱟ᱾ ᱵᱟᱹᱭ ᱵᱟᱹᱭᱛᱮ ᱦᱟᱨᱟ ᱥᱟᱶᱛᱮ ᱡᱮᱢᱚᱱ ᱪᱮᱬᱮ ᱪᱤᱠᱟᱹᱜ ᱠᱟᱱᱟ, ᱟᱡ ᱨᱮᱱ ᱦᱚᱯᱚᱱ ᱠᱚ ᱦᱟᱨᱟ ᱵᱩᱨᱩ ᱠᱟᱛᱮᱫ ᱩᱰᱟᱹᱣ ᱠᱚ ᱥᱮᱬᱟ ᱞᱮᱠᱷᱟᱱ ᱟᱹᱠᱤᱱ ᱴᱷᱮᱱ ᱠᱷᱚᱱ ᱠᱚ ᱪᱷᱩᱰᱟᱹᱨᱚᱜᱼᱟ᱾ ᱚᱱᱠᱟᱜᱮ ᱟᱵᱚ ᱢᱟᱹᱱᱢᱤᱭᱟᱜ ᱱᱤᱛᱚᱜ ᱡᱟᱦᱟᱸ ᱩᱯᱨᱩᱢ ᱦᱚᱸ ᱚᱱᱠᱟᱜᱮ ᱥᱮ ᱟᱵᱚᱣᱟᱜ ᱠᱟᱹᱢᱤ ᱦᱚᱸ ᱚᱱᱠᱟᱜᱮ ᱪᱤᱠᱟᱹᱜ ᱠᱟᱱᱟ, ᱧᱮᱞ ᱧᱟᱢᱚᱜ ᱠᱟᱱᱟ᱾ ᱩᱱᱤ ᱪᱮᱛᱟᱱ ᱨᱮ ᱡᱟᱦᱟᱸ ᱩᱭᱦᱟᱹᱨ ᱥᱮ ᱠᱩᱥᱤ ᱨᱟᱹᱥᱠᱟᱹ ᱛᱟᱦᱮᱸ ᱠᱟᱱᱟ, ᱩᱱᱤ ᱤᱫᱤ ᱠᱟᱛᱮᱫ ᱥᱟᱱᱟᱢᱟᱜ ᱜᱮ ᱪᱤᱠᱟᱹᱜ ᱠᱟᱱᱟ, ᱟᱭᱳᱼᱵᱟᱵᱟ ᱥᱮ ᱟᱯᱟᱛ ᱠᱚᱣᱟᱜ ᱪᱷᱤᱱ ᱪᱷᱟᱹᱛᱩᱨᱚᱜ ᱠᱟᱱᱟ᱾ ᱱᱚᱝᱠᱟ ᱞᱮᱠᱟᱛᱮ ᱚᱱᱟ ᱵᱚᱱ ᱧᱮᱞ ᱫᱟᱲᱮᱭᱟᱜ ᱠᱟᱱᱟ ᱡᱮ ᱡᱟᱦᱟᱸ ᱫᱚ ᱟᱯᱟᱛ ᱟᱨ ᱜᱤᱫᱽᱨᱟᱹ ᱢᱩᱫᱽᱨᱮ ᱢᱤᱫᱴᱟᱝ ᱵᱟᱹᱲᱤᱡ ᱥᱟᱹᱜᱟᱹᱭ ᱥᱮ ᱚᱱᱠᱟᱱᱟᱜ ᱯᱚᱨᱤᱥᱛᱷᱤᱛᱤ ᱛᱮᱭᱟᱨᱚᱜ ᱠᱟᱱᱟ, ᱡᱟᱦᱟᱸ ᱫᱚ ᱟᱯᱟᱛ ᱟᱨ ᱜᱤᱫᱽᱨᱟᱹ ᱢᱩᱫᱽᱨᱮ ᱵᱟᱹᱲᱤᱡ ᱜᱷᱚᱴᱚᱱᱟ ᱠᱚ ᱜᱷᱚᱴᱟᱜ ᱠᱟᱱᱟ᱾ ᱛᱚ ᱱᱚᱰᱮ ᱚᱱᱚᱞᱤᱭᱟᱹ ᱱᱚᱣᱟ ᱚᱱᱚᱬᱦᱮ ᱛᱟᱞᱟᱛᱮ ᱱᱚᱝᱠᱟᱱᱟᱜ ᱠᱟᱛᱷᱟ ᱠᱚᱜᱮᱭ ᱥᱟᱵ ᱨᱟᱠᱟᱵ ᱟᱠᱟᱫᱟᱭ, ᱢᱮᱱᱫᱚ ᱢᱤᱫᱴᱟᱝ ᱜᱤᱫᱽᱨᱟᱹ, ᱦᱮᱸ, ᱡᱟᱱᱟᱢ ᱯᱚᱨᱮ ᱠᱷᱚᱱ ᱚᱠᱟ ᱞᱮᱠᱟᱛᱮ ᱦᱟᱨᱟ ᱵᱩᱨᱩᱭᱮ ᱠᱟᱱᱟ, ᱚᱱᱟ ᱠᱟᱛᱷᱟ ᱠᱚᱜᱮ ᱱᱚᱰᱮ ᱚᱱᱚᱞᱤᱭᱟᱹ ᱢᱤᱫᱴᱟᱝ ᱚᱱᱚᱬᱦᱮ ᱞᱟᱭᱤᱱ ᱨᱮᱱᱟᱜ ᱛᱷᱟᱨ ᱛᱟᱞᱟᱛᱮ ᱱᱚᱰᱮᱭ ᱞᱟᱹᱭ ᱯᱚᱥᱲᱟ ᱟᱠᱟᱫᱟ ᱥᱮ ᱞᱟᱹᱭ ᱯᱷᱩᱴᱮᱞ ᱟᱠᱟᱫᱟ ᱡᱮ ᱚᱠᱟ ᱞᱮᱠᱟᱛᱮ ᱱᱤᱛ ᱫᱚ ᱤᱧᱤᱧ ᱦᱟᱲᱟᱢᱚᱜ ᱠᱟᱱᱟ ᱥᱮ ᱯᱩᱨᱩᱫᱷᱩᱞ ᱤᱧᱟᱹᱜ ᱵᱚᱦᱚᱜ ᱨᱮᱱᱟᱜ ᱩᱵ ᱪᱤᱠᱟᱹ ᱠᱟᱱᱟ, ᱯᱟᱺᱰᱩ ᱟᱠᱟᱱ ᱠᱷᱟᱹᱛᱤᱨ ᱛᱮ ᱤᱧ ᱫᱚ ᱟᱫᱚ ᱟᱢᱟᱜ ᱠᱟᱹᱢᱤ ᱨᱮ ᱤᱧ ᱫᱚ ᱵᱟᱹᱧ ᱞᱟᱹᱠᱛᱤᱜ ᱠᱟᱱᱟ, ᱥᱮ ᱟᱢ ᱦᱚᱸ ᱤᱧ ᱫᱚ ᱱᱤᱛᱚᱜ ᱞᱟᱹᱠᱛᱤ ᱢᱮᱱᱛᱮ ᱵᱟᱢ ᱢᱚᱱᱮᱭᱟᱹᱧ ᱠᱟᱱᱟ, ᱤᱧ ᱫᱚᱢ ᱪᱤᱠᱟᱹᱜ ᱠᱟᱱᱟ, ᱯᱷᱟᱥᱠᱟ ᱯᱷᱟᱹᱥᱩᱲ ᱜᱤᱰᱤᱧ ᱠᱟᱱ, ᱚᱪᱚᱜ ᱜᱤᱰᱤᱧ ᱠᱟᱱᱟ, ᱟᱢ ᱴᱷᱮᱱ ᱠᱷᱚᱱ ᱤᱧ ᱫᱚ ᱢᱤᱫᱴᱟᱝ ᱱᱚᱝᱠᱟᱱ ᱵᱚᱡᱷᱟ ᱞᱮᱠᱟᱛᱮ ᱤᱧᱤᱧ ᱟᱹᱭᱠᱟᱹᱣᱤᱧ ᱠᱟᱱᱟ᱾ ᱛᱚ ᱱᱚᱜᱼᱚᱭ ᱡᱮ ᱢᱤᱫᱴᱟᱝ ᱡᱟᱦᱟᱸ ᱫᱚ ᱧᱚᱞᱦᱟᱛ ᱮᱫᱨᱮ ᱢᱮᱱᱫᱚ ᱱᱚᱝᱠᱟᱛᱮ ᱟᱯᱟᱛ ᱥᱮ ᱢᱤᱫᱴᱟᱝ ᱟᱯᱟᱛ ᱟᱡ ᱜᱤᱫᱽᱨᱟᱹ ᱴᱷᱮᱱ ᱠᱷᱚᱱᱟᱜ ᱱᱚᱝᱠᱟᱱ ᱟᱪᱟᱨ ᱟᱪᱚᱨᱚᱱ ᱧᱟᱢᱟ ᱢᱮᱱᱛᱮ ᱱᱚᱝᱠᱟ ᱫᱚ ᱵᱟᱭ ᱩᱭᱦᱟᱹᱨ ᱵᱷᱟᱵᱽᱱᱟ ᱫᱟᱲᱮᱭᱟᱜ ᱠᱟᱱ ᱛᱟᱦᱮᱸᱫ᱾ ᱠᱤᱱᱛᱩ ᱱᱤᱛᱚᱜ ᱵᱟᱥᱛᱚᱵ ᱨᱮ ᱠᱤᱱᱛᱩ ᱚᱱᱠᱟᱱᱟᱜ ᱟᱡ ᱪᱮᱛᱟᱱ ᱨᱮ ᱱᱟᱦᱟᱪᱟᱨ ᱦᱩᱭᱩᱜ ᱠᱟᱱᱟ᱾ ᱚᱱᱟ ᱫᱚ ᱠᱤᱱᱛᱩ ᱟᱡ ᱜᱤᱫᱽᱨᱟᱹ ᱵᱤᱨᱩᱫᱽ ᱨᱮ ᱵᱟᱝ ᱮ ᱠᱷᱟᱹᱯᱟᱹᱨᱤ ᱫᱟᱲᱮᱭᱟᱜ ᱠᱟᱱᱟ ᱥᱮ ᱜᱤᱫᱽᱨᱟᱹ ᱥᱟᱶᱛᱮ ᱵᱟᱝ ᱮ ᱢᱮᱱ ᱫᱟᱲᱮᱭᱟᱜ ᱠᱟᱱᱟ ᱚᱱᱠᱟᱱᱟᱜ ᱠᱟᱛᱷᱟ, ᱡᱟᱦᱟᱸ ᱫᱚ ᱟᱡ ᱜᱮᱭ ᱵᱮᱱᱟᱣ ᱟᱠᱟᱫᱮᱭᱟ᱾ ᱢᱮᱱᱠᱷᱟᱱ ᱟᱡ ᱜᱤᱫᱽᱨᱟᱹ ᱱᱚᱝᱠᱟᱭ ᱦᱩᱭᱩᱜᱼᱟ ᱥᱮ ᱩᱱᱤᱭᱟᱜ ᱩᱭᱦᱟᱹᱨ ᱵᱷᱟᱵᱽᱱᱟ ᱱᱚᱝᱠᱟ ᱦᱩᱭ ᱫᱟᱲᱮᱭᱟᱛᱟᱭᱟ, ᱚᱱᱟ ᱫᱚ ᱟᱡ ᱫᱚ ᱛᱤᱥ ᱦᱚᱸ ᱵᱟᱭ ᱵᱷᱟᱹᱵᱤᱛ ᱟᱠᱟᱫ ᱞᱮᱠᱟ ᱫᱚ ᱱᱚᱰᱮ ᱫᱚ ᱟᱭᱟᱜ ᱢᱚᱱᱮ ᱨᱮ ᱱᱚᱝᱠᱟᱱᱟᱜ ᱮᱫᱨᱮ, ᱡᱟᱦᱟᱸ ᱫᱚ ᱧᱚᱞᱦᱟᱛ ᱮᱫᱨᱮ ᱨᱮᱱᱟᱜ ᱚᱱᱚᱬᱦᱮ ᱨᱮᱱᱟᱜ ᱡᱟᱦᱟᱸ ᱧᱩᱛᱩᱢ ᱠᱟᱱᱟ, ᱚᱱᱠᱟᱱᱟᱜ ᱮᱫᱨᱮ ᱥᱮ ᱩᱱᱤ ᱪᱮᱛᱟᱱ ᱨᱮ ᱟᱭᱟᱜ ᱡᱟᱦᱟᱸ ᱨᱟᱹᱜᱤ, ᱚᱱᱟ ᱫᱚ ᱠᱤᱱᱛᱩ ᱚᱱᱠᱟᱱᱟᱜ ᱨᱟᱹᱜᱤ ᱫᱚ ᱧᱚᱞᱦᱟᱛ ᱛᱮ ᱮᱫᱨᱮ ᱢᱮᱱᱛᱮ ᱱᱚᱰᱮ ᱚᱱᱚᱬᱦᱤᱭᱟᱹᱭ ᱪᱤᱠᱟᱹ ᱟᱠᱟᱫᱟ, ᱞᱟᱹᱭᱮᱫ ᱠᱟᱱᱟ᱾ ᱛᱚ ᱩᱱᱤ ᱪᱮᱛᱟᱱ ᱨᱮ, ᱟᱡ ᱜᱤᱫᱽᱨᱟᱹ ᱪᱮᱛᱟᱱ ᱨᱮ ᱚᱱᱠᱟᱱᱟᱜ ᱯᱚᱫᱚᱠᱷᱮᱯ ᱥᱮ ᱩᱱᱤ ᱪᱮᱛᱟᱱ ᱨᱮ ᱱᱚᱝᱠᱟᱱᱟᱜ ᱵᱟᱹᱲᱤᱡ ᱠᱟᱹᱢᱤ ᱟᱭᱟᱜ ᱢᱚᱱᱮ ᱨᱮ ᱵᱟᱝ ᱦᱤᱡᱩᱜ ᱠᱟᱱᱟ ᱡᱮ ᱤᱧᱤᱡ ᱜᱤᱫᱽᱨᱟᱹᱣᱟᱜ ᱵᱟᱹᱲᱤᱡ ᱤᱧ ᱠᱚᱨᱟᱣᱟ ᱥᱮ ᱤᱧᱤᱡ ᱜᱤᱫᱽᱨᱟᱹ ᱤᱧ ᱵᱟᱭ ᱱᱚᱝᱠᱟ ᱵᱷᱟᱞᱮᱭᱟᱹᱧ ᱠᱟᱱᱟ ᱥᱮ ᱤᱧ ᱵᱟᱭ ᱡᱚᱛᱚᱱ ᱡᱚᱜᱟᱣᱤᱧ ᱠᱟᱱᱟ, ᱚᱱᱟ ᱪᱮᱛᱟᱱ ᱨᱮ ᱩᱱᱤᱭᱟᱜ ᱢᱮᱱ ᱨᱮᱱᱟᱜ ᱚᱫᱷᱤᱠᱟᱨ ᱠᱤᱱᱛᱩ ᱟᱡ ᱦᱚᱸ ᱵᱟᱭ ᱢᱚᱱᱮᱭᱮᱫ ᱠᱟᱱᱟ᱾ ᱢᱮᱱᱫᱚ ᱩᱱᱤ ᱪᱮᱛᱟᱱ ᱢᱤᱫᱴᱟᱝ ᱡᱟᱦᱟᱸ ᱨᱟᱹᱜᱤ ᱟᱹᱲᱤᱥ ᱢᱮᱱᱟᱜ ᱟᱠᱟᱫ ᱛᱟᱭᱟ, ᱚᱱᱟ ᱫᱚ ᱱᱚᱰᱮ ᱚᱱᱚᱬᱦᱤᱭᱟᱹ ᱞᱟᱹᱭᱮᱫ ᱠᱟᱱᱟ ᱧᱚᱞᱦᱟᱛ ᱮᱫᱨᱮ ᱠᱟᱱᱟ᱾ ᱚᱱᱟ ᱞᱮᱠᱟᱛᱮ ᱱᱚᱰᱮ ᱚᱱᱚᱬᱦᱮ ᱮ ᱚᱞᱮᱫ ᱠᱟᱱᱟ᱾ ᱢᱟ ᱮᱱᱠᱷᱟᱱ ᱱᱚᱰᱮ ᱫᱚ